ᱟᱵᱨᱟᱦᱟᱢ ᱛᱤᱱᱨᱮ ᱦᱚᱦᱚ ᱦᱚᱪᱚᱜ ᱠᱟᱱᱟ, ᱛᱚᱵᱮ ᱚᱱᱟ ᱥᱚᱢᱚᱭ ᱨᱮ ᱟᱵᱨᱟᱦᱟᱢᱟᱜ ᱩᱢᱮᱨ ᱛᱟᱦᱮᱸ ᱠᱟᱱ ᱛᱟᱭᱟ 75 ᱵᱚᱪᱷᱚᱨ᱾ ᱟᱨ ᱛᱤᱱᱨᱮ ᱵᱷᱚᱨ ᱮ ᱧᱟᱢᱮᱫ ᱠᱟᱱᱟ, ᱚᱠᱟᱴᱟᱜ ᱫᱚ ᱤᱥᱚᱨᱮ ᱜᱚᱜ ᱞᱮᱫ ᱡᱮ ᱟᱢ ᱢᱤᱫᱴᱮᱡ ᱜᱤᱫᱽᱨᱟᱹᱧ ᱮᱢᱟᱢᱟ, ᱟᱢ ᱦᱚᱛᱮ ᱛᱮᱜᱮ ᱡᱟᱱᱟᱢᱚᱜᱼᱟ, ᱛᱚᱵᱮ ᱩᱱ ᱡᱚᱠᱷᱮᱡ ᱩᱱᱤᱭᱟᱜ ᱩᱢᱮᱨ ᱛᱟᱦᱮᱸ ᱠᱟᱱᱟ 100 ᱵᱚᱪᱷᱚᱨ᱾ ᱢᱚᱴᱟᱢᱩᱴᱤ 25 ᱵᱚᱪᱷᱚᱨ ᱨᱮᱭᱟᱜ ᱜᱮᱯ ᱵᱚᱱ ᱧᱮᱞᱮᱫ ᱠᱟᱱᱟ᱾ ᱛᱚᱵᱮ ᱪᱮᱫᱟᱜ ᱤᱱᱟᱹᱜ ᱠᱟᱡᱟᱠ ᱤᱥᱚᱨ ᱫᱚᱭ ᱵᱤᱞᱚᱢ ᱠᱮᱫᱟ ᱩᱱᱤ ᱜᱤᱫᱽᱨᱟᱹ ᱮᱢᱟᱭ ᱞᱟᱹᱜᱤᱫ ᱛᱮ? ᱫᱩᱞᱟᱹᱲᱤᱭᱟᱹ ᱠᱚ, ᱱᱚᱣᱟ ᱨᱮ ᱢᱤᱫᱴᱮᱡ ᱠᱟᱨᱚᱱ ᱢᱮᱱᱟᱜᱼᱟ, ᱚᱱᱟ ᱫᱚ ᱠᱟᱱᱟ ᱤᱥᱚᱨ ᱵᱟᱵᱟ ᱟᱵᱨᱟᱦᱟᱢᱮ ᱧᱮᱞᱮ ᱠᱟᱱ ᱛᱟᱦᱮᱸ ᱠᱟᱱᱟ ᱤᱧᱟᱹᱜ ᱦᱩᱠᱩᱢ ᱨᱮ ᱪᱮᱫ ᱞᱮᱠᱟ ᱱᱩᱭᱮ ᱪᱟᱞᱟᱜ ᱠᱟᱱᱟ᱾ ᱟᱨ ᱩᱱᱤ ᱵᱟᱰᱟᱭ ᱠᱮᱫᱟ ᱡᱮ ᱥᱟᱹᱨᱤᱜᱮ ᱤᱧᱟᱹᱜ ᱦᱩᱠᱩᱢ ᱠᱚ ᱱᱩᱭ ᱫᱚᱭ ᱥᱮᱱᱟ ᱠᱟᱱᱟ᱾ ᱟᱨ ᱡᱟᱦᱟᱱᱟᱜ ᱡᱤᱱᱤᱥ ᱜᱮ ᱤᱥᱚᱨ ᱵᱟᱵᱟᱭ ᱚᱠᱟᱴᱟᱜ ᱮ ᱜᱚᱜ ᱠᱟᱜ ᱮᱢᱚᱜ ᱞᱟᱹᱜᱤᱫ ᱛᱮ, ᱩᱱᱤ ᱫᱚ ᱟᱭᱟᱜ ᱥᱚᱢᱚᱭ ᱨᱮᱜᱮ ᱮᱢᱚᱜᱼᱟ᱾ ᱚᱠᱟ ᱫᱚ ᱟᱵᱚ ᱵᱚᱱ ᱠᱚᱭᱮᱜ ᱠᱟᱱ ᱥᱮᱵᱚᱱ ᱟᱥᱚᱜ ᱠᱟᱱ, ᱚᱱᱟ ᱠᱷᱚᱱ ᱢᱚᱡᱽ, ᱚᱱᱟ ᱠᱷᱚᱱ ᱵᱟᱹᱲᱛᱤ ᱟᱭᱟᱜ ᱥᱚᱢᱚᱭ ᱨᱮ ᱯᱨᱚᱵᱷᱩ ᱫᱚᱭ ᱮᱢᱚᱜᱼᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱞᱟᱭᱤᱠ ᱛᱟᱵᱚᱱ ᱯᱮ᱾